ᱵᱚᱱ ᱟᱸᱡᱚᱢᱟ, ᱴᱩᱰᱩ ᱵᱮᱥᱨᱟ ᱪᱮᱫ ᱠᱚ ᱱᱮᱭᱟᱣ ᱠᱷᱟᱹᱯᱟᱹᱨᱤᱭᱟᱹ ᱞᱤᱱ ᱤᱫᱤ ᱠᱟᱛᱮ ᱵᱟᱝ ᱠᱚ ᱟᱱᱟᱱᱤᱭᱟᱜ ᱠᱟᱱ ᱛᱟᱦᱮᱸᱫ᱾ ᱟᱪᱪᱷᱟ, ᱟᱪᱪᱷᱟ᱾ ᱟᱫᱚ ᱱᱚᱣᱟ ᱱᱮᱭᱟᱣ ᱠᱷᱟᱹᱯᱟᱹᱨᱤᱭᱟᱹ ᱫᱚ ᱡᱟᱹᱭ ᱱᱟᱜᱟᱨ, ᱤᱪᱟᱹᱜ ᱱᱟᱜᱟᱨ ᱠᱷᱚᱱ ᱮᱛᱚᱦᱚᱵ ᱞᱮᱱᱟ᱾ ᱟᱫᱚ ᱚᱸᱰᱮ ᱠᱷᱚᱱ ᱜᱮ ᱱᱚᱣᱟ ᱠᱟᱹᱦᱱᱤ ᱫᱚᱵᱚᱱ ᱮᱛᱚᱦᱚᱵᱟ᱾ ᱟᱪᱪᱷᱟ᱾ ᱱᱚᱛᱮ ᱱᱚᱛᱮ ᱪᱮᱦᱮ ᱱᱟᱜᱟᱨ, ᱱᱚᱛᱮ ᱱᱚᱛᱮ ᱤᱪᱟᱹᱜ ᱱᱟᱜᱟᱨ, ᱛᱟᱞᱟ ᱛᱮᱢᱟ ᱥᱤᱨᱚᱢ ᱞᱮᱜᱮ ᱥᱤᱢᱟᱹ ᱠᱟᱱᱟ᱾ ᱛᱟᱞᱟ ᱛᱮᱢᱟ ᱥᱤᱨᱚᱢ ᱞᱮᱜᱮ ᱥᱤᱢᱟᱹ ᱠᱟᱱᱟ᱾ ᱱᱚᱛᱮ ᱱᱚᱛᱮ ᱪᱮᱦᱮ ᱱᱟᱜᱟᱨ, ᱱᱚᱛᱮ ᱱᱚᱛᱮ ᱤᱪᱟᱹᱜ ᱱᱟᱜᱟᱨ, ᱛᱟᱞᱟ ᱨᱮᱢᱟ ᱥᱤᱨᱚᱢ ᱞᱮᱜᱮ ᱥᱤᱢᱟᱹ ᱠᱟᱱᱟ᱾ ᱛᱟᱞᱟ ᱨᱮᱢᱟ ᱥᱤᱨᱚᱢ ᱞᱮᱜᱮ ᱥᱤᱢᱟᱹ ᱠᱟᱱᱟ᱾ ᱟᱫᱚ ᱡᱚᱠᱷᱚᱱ ᱪᱟᱹᱭ ᱱᱟᱜᱟᱨ ᱤᱪᱟᱹᱜ ᱱᱟᱜᱟᱨ ᱛᱟᱦᱮᱸ ᱠᱟᱱᱟ, ᱪᱟᱹᱭ ᱱᱟᱜᱟᱨ ᱵᱮᱥᱨᱟ ᱠᱚ ᱟᱨ ᱤᱪᱟᱹᱜ ᱱᱟᱜᱟᱨ ᱨᱮ ᱴᱩᱰᱩ ᱠᱚ᱾ ᱟᱪᱪᱷᱟ, ᱟᱪᱪᱷᱟ᱾ ᱟᱫᱚ ᱪᱟᱹᱭ ᱱᱟᱜᱟᱨ, ᱤᱪᱟᱹᱜ ᱱᱟᱜᱟᱨ ᱛᱟᱞᱟᱛᱮ ᱥᱤᱨᱚᱢ ᱱᱟᱹᱭ ᱪᱮᱦᱮᱞ ᱪᱮᱯᱮᱞ ᱞᱤᱸᱜᱤᱱ ᱠᱟᱱ ᱛᱟᱦᱮᱸᱱ᱾ ᱦᱮᱸ᱾ ᱟᱨ ᱥᱤᱨᱚᱢ ᱱᱟᱹᱭ ᱨᱮᱱᱟᱝ ᱫᱟᱜ ᱜᱮ ᱪᱟᱹᱭ ᱱᱟᱜᱟᱨ, ᱤᱪᱟᱹᱜ ᱱᱟᱜᱟᱨ ᱦᱚᱲ ᱫᱚᱠᱚ ᱡᱚᱢ ᱧᱩᱭᱮᱫ ᱛᱟᱦᱮᱸᱱ᱾ ᱟᱪᱪᱷᱟ᱾ ᱟᱫᱚ ᱪᱟᱹᱭ ᱱᱟᱜᱟᱨ ᱵᱮᱥᱨᱟ ᱠᱚᱫᱚ ᱟᱹᱰᱤ ᱨᱟᱹᱥᱠᱟᱹ ᱦᱚᱲ ᱠᱚ ᱛᱟᱦᱮᱸ ᱠᱟᱱᱟ᱾ ᱟᱹᱰᱤ ᱡᱳᱨ᱾ ᱩᱱᱠᱩ ᱫᱚ ᱥᱤᱸᱜᱟᱹᱲ ᱮᱱ ᱠᱷᱟᱱ ᱜᱮ ᱫᱤᱱ ᱥᱤᱸᱜᱟᱹᱲ ᱞᱟᱜᱽᱲᱮ ᱮᱱᱮᱡ ᱟᱠᱷᱲᱟ ᱨᱮ ᱢᱤᱫ ᱰᱚᱸᱰᱮᱠ ᱫᱚ ᱥᱤᱸᱜᱟᱹᱲ ᱞᱟᱜᱽᱲᱮ ᱠᱚ ᱮᱱᱮᱡ ᱜᱮᱭᱟ᱾ ᱟᱨ ᱠᱚ ᱮᱱᱮᱡ ᱵᱷᱟᱜᱟᱣ ᱞᱮᱱᱠᱷᱟᱱ ᱠᱚ ᱡᱟᱹᱯᱤᱫ ᱡᱚᱝᱟ᱾ ᱦᱮᱸ᱾ ᱟᱨᱦᱚᱸ ᱫᱚᱥᱟᱨ ᱦᱤᱞᱳᱜ ᱠᱟᱢᱠᱟᱡᱽ ᱠᱚ ᱧᱮᱞᱮᱫ ᱛᱟᱦᱮᱸᱫ᱾ ᱟᱪᱪᱷᱟ, ᱟᱪᱪᱷᱟ᱾ ᱟᱫᱚ ᱡᱚᱠᱷᱚᱱ ᱟᱠᱚ ᱜᱮ ᱵᱚᱭᱦᱟ ᱢᱤᱥᱨᱟ ᱫᱤᱱ ᱠᱚ ᱮᱱᱮᱡᱼᱟ, ᱦᱮᱸ, ᱦᱮᱸ᱾ ᱢᱮᱱᱠᱷᱟᱱ ᱵᱟᱨᱭᱟ ᱦᱟᱨᱟ ᱛᱚᱨᱟ ᱡᱩᱨᱤ ᱠᱩᱲᱤ ᱠᱤᱱ, ᱤᱥ, ᱟᱹᱠᱤᱱᱟᱜ ᱦᱟᱨᱟ ᱛᱚᱨᱟ ᱡᱩᱣᱟᱹᱱ ᱡᱤᱣᱤ ᱨᱮ ᱩᱴᱠᱩᱴᱚᱜ ᱠᱟᱱ ᱩᱠᱩ ᱠᱟᱛᱷᱟ ᱚᱠᱚᱭ ᱴᱷᱮᱱ ᱦᱚᱸ ᱵᱟᱹᱠᱤᱱ ᱥᱚᱫᱚᱨ ᱫᱟᱲᱮᱭᱟᱜ ᱠᱟᱱᱟ᱾ ᱫᱟᱠᱟ ᱞᱮᱠᱟ ᱯᱟᱞᱮ ᱦᱮᱰᱮᱡᱚᱜ ᱠᱟᱱᱟ᱾ ᱟᱹᱠᱤᱱᱟᱜ ᱢᱚᱱᱮ ᱡᱤᱣᱤ ᱨᱮᱜᱮ ᱦᱮᱰᱮᱡᱚᱜ ᱠᱟᱱᱟ᱾ ᱟᱫᱚ ᱩᱴᱯᱩᱴᱚᱜ ᱠᱟᱱ ᱩᱠᱩ ᱠᱟᱛᱷᱟ ᱡᱚᱠᱷᱚᱱ ᱡᱩᱨᱤ ᱠᱩᱲᱤ ᱠᱤᱱ ᱚᱠᱚᱭ ᱴᱷᱮᱱ ᱦᱚᱸ ᱵᱟᱹᱠᱤᱱ ᱥᱚᱫᱚᱨ ᱫᱟᱲᱮᱭᱟᱜ ᱠᱟᱱ ᱠᱷᱟᱱ, ᱦᱮᱸ᱾ ᱩᱱᱠᱤᱱ ᱡᱩᱨᱤ ᱠᱩᱲᱤ ᱟᱫᱚ ᱮᱱᱮᱡ ᱟᱠᱷᱲᱟ ᱨᱮ ᱱᱟᱦᱟᱜ ᱚᱠᱟ ᱞᱮᱠᱟ ᱥᱮᱨᱮᱧ ᱨᱟᱦᱟᱛᱮ ᱟᱹᱠᱤᱱᱟᱜ ᱢᱚᱱᱮ ᱡᱤᱣᱤ ᱨᱮᱱᱟᱜ ᱠᱟᱛᱷᱟ ᱱᱟᱦᱟᱜ ᱠᱤᱱ ᱥᱮᱨᱮᱧ ᱥᱚᱫᱚᱨᱮᱫ᱾ ᱦᱚᱸ, ᱢᱟ ᱥᱮᱨᱮᱧ ᱢᱮ᱾ ᱦᱟᱨᱟ ᱛᱚᱨᱟ ᱰᱟᱺᱜᱽᱣᱟᱹ ᱢᱚᱱᱮ ᱫᱚ ᱵᱮᱥ ᱜᱮ ᱵᱟᱝ ᱤᱧ ᱵᱩᱡᱟ᱾ ᱚᱱᱟ ᱢᱟᱞᱮ ᱵᱟᱲᱟᱭ ᱜᱮᱭᱟ᱾ ᱡᱤᱣᱤ ᱡᱩᱨᱤ ᱜᱟᱛᱮ ᱛᱟᱦᱮᱱ ᱨᱮ ᱥᱮᱱ ᱠᱟᱹᱦᱤᱥ ᱢᱚᱱᱮ ᱫᱚ ᱨᱟᱲᱮ᱾ ᱚᱱᱟ ᱢᱟᱞᱮ ᱵᱟᱲᱟᱭ ᱜᱮ ᱵᱟᱪᱮ᱾ ᱡᱤᱣᱤ ᱡᱩᱨᱤ ᱜᱟᱛᱮ ᱛᱟᱦᱮᱱ ᱨᱮ ᱠᱟᱹᱦᱤᱥ ᱢᱚᱱᱮ ᱫᱚ ᱨᱟᱲᱮ᱾ ᱡᱤᱣᱤ ᱡᱩᱨᱤ ᱜᱟᱛᱮ ᱛᱟᱦᱮᱱ ᱨᱮ ᱠᱟᱹᱦᱤᱥ ᱢᱚᱱᱮ ᱫᱚ ᱨᱟᱲᱮ᱾ ᱜᱟᱛᱮ ᱡᱚᱱᱚᱢ ᱥᱟᱱᱟᱧ ᱜᱮ ᱫᱟᱫᱟ, ᱡᱩᱨᱤ ᱡᱚᱱᱚᱢ ᱥᱟᱱᱟ᱾ ᱜᱟᱛᱮ ᱡᱚᱱᱚᱢ ᱥᱟᱱᱟᱧ ᱜᱮ ᱫᱟᱫᱟ, ᱡᱩᱨᱤ ᱡᱚᱱᱚᱢ ᱥᱟᱱᱟ᱾ ᱚᱠᱚᱭ ᱦᱚᱯᱚᱱ ᱢᱮᱛᱟᱭ ᱫᱟᱫᱟ ᱨᱮ, ᱫᱮᱞᱟ ᱥᱮ᱾ ᱟᱫᱚ ᱦᱟᱨᱟ ᱛᱚᱨᱟ ᱡᱩᱨᱤ ᱠᱩᱲᱤ ᱠᱤᱱ ᱡᱚᱠᱷᱚᱱ ᱚᱱᱟ ᱮᱱᱮᱡ ᱟᱠᱷᱲᱟ ᱨᱮ ᱟᱹᱠᱤᱱᱟᱜ ᱦᱟᱨᱟ ᱛᱚᱨᱟ ᱡᱩᱣᱟᱹᱱ ᱡᱤᱣᱤ ᱨᱮᱱᱟᱜ ᱠᱟᱛᱷᱟ ᱥᱮᱨᱮᱧ ᱛᱮᱜᱮ ᱱᱟᱜ ᱠᱤᱱ ᱥᱮᱨᱮᱧ ᱥᱚᱫᱚᱨᱮᱜᱼᱟ᱾ ᱦᱮᱸ᱾ ᱦᱟᱨᱟ ᱛᱚᱨᱟ ᱰᱟᱺᱜᱩᱣᱟᱹ ᱢᱚᱱᱮ ᱵᱮᱥ ᱜᱮ ᱵᱟᱹᱧ ᱵᱩᱡᱷᱟᱹᱣ᱾ ᱵᱮᱥ ᱵᱟᱢ ᱡᱚᱢ ᱵᱩᱡᱷᱟᱹᱣᱮᱫ ᱠᱷᱟᱱ ᱢᱟᱹᱨᱤᱪ ᱛᱟᱱᱟᱜ ᱡᱚᱢ ᱡᱚᱢᱟᱜ ᱢᱮ᱾ ᱵᱟᱝᱟ, ᱩᱱᱠᱤᱱ ᱫᱚ ᱢᱚᱱᱮ ᱡᱤᱣᱤ ᱵᱮᱥ ᱵᱟᱹᱠᱤᱱ ᱵᱩᱡᱷᱟᱹᱣᱮᱜᱼᱟ᱾ ᱤᱧ ᱢᱮᱱᱮᱫᱼᱟ ᱯᱟᱪᱮ ᱢᱚᱪᱟ ᱠᱚ᱾ ᱢᱚᱪᱟ ᱫᱚ ᱵᱟᱝᱟ᱾ ᱦᱮᱸ᱾ ᱟᱨ ᱚᱱᱠᱟ ᱫᱚ ᱟᱢ ᱫᱚ ᱪᱮᱫ ᱠᱚ ᱟᱨᱦᱚᱸ ᱵᱮᱥ ᱵᱟᱢ ᱵᱩᱡᱷᱟᱹᱣ ᱱᱟᱦᱟᱜ? ᱵᱟᱝᱟ, ᱟᱢ ᱜᱮᱢ ᱢᱮᱱᱮᱫ ᱫᱚ ᱦᱟᱨᱟ ᱛᱚᱣᱟ᱾ ᱩᱱᱠᱤᱱ ᱵᱮᱥ ᱵᱟᱹᱠᱤᱱ ᱵᱩᱡᱷᱟᱹᱣᱮᱫ ᱠᱷᱟᱱ ᱢᱟᱹᱨᱤᱪ ᱛᱟᱱᱟᱜ ᱡᱚᱢ ᱡᱚᱢᱟᱜ ᱵᱤᱱ᱾ ᱦᱟᱨᱟ ᱛᱚᱨᱟ ᱰᱟᱺᱜᱩᱣᱟᱹ ᱢᱚᱱᱮ ᱵᱮᱥ ᱜᱮ ᱵᱟᱹᱧ ᱵᱩᱡᱷᱟᱹᱣ᱾ ᱦᱮᱸ? ᱡᱤᱣᱤ ᱡᱩᱨᱤ ᱜᱟᱛᱮ ᱛᱟᱦᱮᱱ ᱨᱮᱥᱮᱱ ᱠᱟᱹᱦᱤᱥ ᱢᱚᱱᱮ ᱫᱚ ᱨᱮᱭᱟᱲ᱾ ᱨᱮᱭᱟᱲ᱾ ᱜᱟᱛᱮ ᱡᱚᱝ ᱢᱟ ᱥᱟᱱᱟᱧ ᱜᱮᱭᱟ, ᱦᱮᱸ? ᱡᱩᱨᱤ ᱡᱚᱝ ᱦᱚᱸ ᱥᱟᱱᱟᱧ᱾ ᱥᱟᱱᱟᱧ᱾ ᱚᱠᱚᱭ ᱦᱚᱯᱚᱱᱤᱧ ᱢᱮᱛᱟᱭ ᱫᱟᱫᱟ ᱨᱮ, ᱫᱮᱞᱟ ᱥᱮ ᱤᱫᱤᱭᱤᱧ ᱢᱮ᱾ ᱚᱱᱠᱟ ᱠᱤᱱ ᱥᱮᱨᱮᱧᱮᱜᱼᱟ᱾ ᱱᱚᱝᱠᱟ ᱠᱤᱱ ᱥᱮᱨᱮᱧᱮᱜᱼᱟ᱾ ᱦᱮᱸ᱾ ᱡᱚᱠᱷᱚᱱ ᱦᱟᱸᱜ ᱚᱱᱠᱟ ᱜᱮ ᱟᱹᱠᱤᱱᱟᱜ ᱢᱚᱱᱮ ᱡᱤᱣᱤ ᱨᱮᱱᱟᱜ ᱠᱟᱛᱷᱟ ᱫᱚ ᱥᱮᱨᱮᱧ ᱛᱮᱜᱮ ᱠᱤᱱ ᱥᱮᱨᱮᱧ ᱥᱚᱫᱚᱨᱮᱜᱼᱟ᱾ ᱟᱫᱚ ᱵᱮᱥᱨᱟ ᱠᱚᱢᱟ ᱢᱤᱫ ᱰᱚᱸᱰᱮᱠ ᱜᱮᱠᱚ ᱮᱱᱮᱡᱼᱟ᱾ ᱦᱮᱸ᱾ ᱟᱨ ᱠᱚ ᱮᱱᱮᱡ ᱵᱷᱟᱜᱟᱣ ᱞᱮᱱᱠᱷᱟᱱ ᱠᱚ ᱡᱟᱹᱯᱤᱫ ᱡᱚᱝᱟᱜᱼᱟ᱾ ᱦᱮᱸ᱾ ᱟᱨᱚ ᱫᱚᱥᱟᱨ ᱦᱤᱞᱳᱜ ᱠᱟᱢ ᱠᱟᱡᱽ ᱠᱚ ᱧᱮᱞᱟ᱾ ᱟᱫᱚ ᱴᱷᱤᱠ ᱩᱱᱠᱤᱱ ᱡᱩᱨᱤ ᱠᱩᱲᱤ ᱦᱚᱸ ᱚᱱᱠᱟ ᱜᱮ ᱡᱚᱠᱷᱚᱱ ᱫᱤᱱ ᱜᱮᱠᱚ ᱮᱱᱮᱡ ᱠᱟᱱᱟ, ᱦᱮᱸ᱾ ᱟᱹᱠᱤᱱᱟᱜ ᱢᱚᱱᱮ ᱡᱤᱣᱤ ᱨᱮᱱᱟᱜ ᱠᱟᱛᱷᱟ ᱫᱚ ᱥᱮᱨᱮᱧ ᱛᱮᱜᱮ ᱠᱤᱱ ᱥᱮᱨᱮᱧ ᱥᱚᱫᱚᱨᱮᱜᱼᱟ᱾ ᱟᱪᱪᱷᱟ᱾ ᱟᱫᱚ ᱢᱤᱫ ᱫᱤᱱ ᱦᱤᱞᱳᱜ ᱩᱱᱠᱤᱱ ᱡᱩᱨᱤ ᱠᱩᱲᱤ ᱠᱤᱱ ᱫᱚ ᱚᱱᱟ ᱥᱤᱨᱚᱢ ᱱᱟᱹᱭ ᱫᱷᱟᱨᱮ ᱛᱮᱜᱮ ᱫᱟᱜ ᱞᱩ ᱠᱤᱱ ᱪᱟᱞᱟᱣ ᱟᱠᱟᱱᱟ᱾ ᱡᱚᱴᱟᱣ, ᱡᱚᱴᱟᱣ᱾ ᱡᱚᱴᱟᱣ, ᱡᱚᱴᱟᱣ᱾ ᱩᱱᱠᱤᱱ ᱫᱚ ᱢᱤᱫ ᱨᱟᱦᱟ ᱡᱚᱴᱟᱣ ᱜᱮᱠᱤᱱ ᱛᱟᱦᱮᱱᱟ᱾ ᱦᱳᱭ, ᱟᱹᱠᱤᱱ ᱫᱚ ᱡᱚᱴᱟᱣ ᱫᱷᱟᱨᱟ ᱜᱮ ᱱᱟᱦᱟᱜ ᱠᱤᱱ ᱫᱟᱬᱟᱱᱟ᱾ ᱯᱟᱞᱮ ᱢᱤᱫᱴᱟᱜ ᱠᱚᱲᱟ ᱨᱮᱜᱮ ᱱᱟᱦᱟᱜ ᱠᱤᱱ ᱡᱟᱶᱟᱭᱚᱜᱼᱟ᱾ ᱡᱟᱶᱟᱭ ᱫᱚ ᱮᱱᱛᱮᱱ ᱚᱠᱟ ᱞᱮᱠᱟ ᱱᱟᱦᱟᱜ? ᱟᱫᱚ ᱡᱚᱴᱟᱣ ᱫᱚ᱾ ᱟᱫᱚ ᱡᱚᱠᱷᱚᱱ ᱱᱟᱦᱟᱜ ᱩᱱᱠᱤᱱ ᱡᱩᱨᱤ ᱠᱩᱲᱤ ᱠᱤᱱ ᱚᱱᱟ ᱫᱟᱜ ᱞᱩ ᱜᱷᱟᱴ ᱠᱤᱱ ᱪᱟᱞᱟᱣ ᱟᱠᱟᱱᱟ, ᱦᱮᱸ᱾ ᱟᱨ ᱫᱟᱜ ᱞᱩ ᱜᱷᱟᱴ ᱛᱮᱜᱮ ᱡᱚᱠᱷᱚᱱ ᱦᱟᱸᱜ ᱠᱤᱱ ᱪᱟᱞᱟᱣ ᱟᱠᱟᱱ ᱠᱷᱟᱱ, ᱡᱚᱠᱷᱚᱱ ᱥᱤᱨᱚᱢ ᱱᱟᱹᱭ ᱫᱷᱟᱨᱮ ᱛᱮ ᱫᱟᱜ ᱞᱩ ᱠᱤᱱ ᱪᱟᱞᱟᱣ ᱟᱠᱟᱱᱟ, ᱦᱮᱸ᱾ ᱟᱨ ᱥᱤᱨᱚᱢ ᱱᱟᱹᱭ ᱫᱷᱟᱨᱮ ᱛᱮᱜᱮ ᱴᱩᱰᱩ ᱨᱩᱥᱤᱠᱟ ᱦᱚᱸ ᱜᱟᱹᱭ ᱠᱟᱰᱟ ᱠᱤᱱ ᱟᱹᱜᱩ ᱟᱠᱟᱫ ᱠᱚᱣᱟ᱾ ᱟᱪᱪᱷᱟ, ᱟᱪᱪᱷᱟ᱾ ᱩᱱᱠᱤᱱ ᱨᱩᱥᱤᱠᱟ ᱠᱚᱲᱟ ᱡᱚᱠᱷᱚᱱ ᱥᱤᱨᱚᱢ ᱱᱟᱹᱭ ᱫᱷᱟᱨᱮ ᱛᱮ ᱜᱟᱹᱭ ᱠᱟᱰᱟ ᱠᱤᱱ ᱟᱹᱜᱩ ᱟᱠᱟᱫ ᱠᱚᱣᱟ, ᱩᱱᱠᱤᱱ ᱨᱩᱥᱤᱠᱟ ᱠᱚᱲᱟ ᱫᱚ ᱟᱹᱠᱤᱱᱟᱜ ᱛᱤᱨᱭᱳ ᱵᱟᱱᱟᱢ ᱟᱨ ᱥᱮᱨᱮᱧ ᱛᱮ ᱚᱱᱟ ᱥᱤᱨᱚᱢ ᱱᱟᱹᱭ ᱫᱷᱟᱨᱮ ᱜᱚᱴᱟ ᱠᱤᱱ ᱟᱸᱫᱳᱲ ᱪᱟᱵᱟ ᱟᱠᱟᱫᱟ᱾ ᱮᱠᱫᱚᱢ ᱠᱟᱹᱥᱤ ᱵᱟᱦᱟ ᱠᱚ ᱯᱟᱞᱮ ᱚᱴᱟᱝᱚᱜ ᱠᱟᱱᱟ᱾ ᱦᱳᱭ, ᱚᱱᱟ ᱦᱚᱸ ᱚᱴᱟᱝᱚᱜ ᱜᱮᱭᱟ᱾ ᱩᱱᱟᱹᱜ ᱡᱳᱨ ᱚᱨᱚᱝ ᱫᱚ᱾ ᱟᱫᱚ ᱡᱚᱠᱷᱚᱱ ᱦᱟᱸᱜ ᱩᱱᱠᱤᱱ ᱨᱩᱥᱤᱠᱟ ᱠᱚᱲᱟ ᱟᱹᱠᱤᱱᱟᱜ ᱛᱤᱨᱭᱳ ᱵᱟᱱᱟᱢ ᱟᱨ ᱥᱮᱨᱮᱧ ᱛᱮ ᱥᱤᱨᱚᱢ ᱱᱟᱹᱭ ᱫᱷᱟᱨᱮ ᱜᱚᱴᱟ ᱠᱤᱱ ᱟᱸᱫᱳᱲ ᱪᱟᱵᱟ ᱟᱠᱟᱫ ᱠᱷᱟᱱ, ᱩᱱᱠᱤᱱ ᱨᱩᱥᱤᱠᱟ ᱠᱚᱲᱟ ᱦᱟᱜ ᱛᱤᱨᱭᱳ ᱵᱟᱱᱟᱢ ᱟᱨ ᱥᱮᱨᱮᱧ ᱟᱸᱡᱚᱢ ᱠᱟᱛᱮ ᱡᱩᱨᱤ ᱠᱩᱲᱤ ᱠᱤᱱᱟᱜ ᱢᱚᱱᱮ ᱫᱚ ᱨᱩᱥᱤᱠᱟ ᱠᱚᱲᱟ ᱥᱮᱫ ᱜᱮ ᱴᱟᱱᱟᱣ ᱜᱚᱫ ᱮᱱ ᱛᱟᱹᱠᱤᱱᱟ᱾ ᱴᱟᱱᱟᱣ ᱜᱚᱫ ᱮᱱᱟ᱾ ᱴᱟᱱᱟᱣ ᱮᱱ ᱛᱟᱹᱠᱤᱱᱟ᱾ ᱟᱪᱪᱷᱟ, ᱩᱱᱠᱤᱱ ᱠᱩᱲᱤ ᱫᱚ ᱩᱱᱠᱤᱱ ᱠᱚᱲᱟ ᱫᱚᱠᱤᱱ ᱧᱮᱞ ᱴᱷᱤᱠᱟᱹ ᱟᱠᱟᱫ ᱠᱤᱱᱟ, ᱱᱩᱠᱤᱱ ᱫᱚᱠᱤᱱ ᱪᱷᱳᱴᱟ ᱞᱮᱲᱦᱟ ᱪᱮ ᱠᱟᱱᱟ ᱫᱷᱟᱨᱟ ᱜᱮᱭᱟ ᱠᱤᱱ? ᱵᱟᱝᱟ, ᱩᱱᱠᱤᱱ ᱫᱚ ᱵᱟᱹᱠᱤᱱ ᱧᱮᱞ ᱟᱠᱟᱫ ᱠᱤᱱᱟ᱾ ᱠᱷᱟᱹᱞᱤ ᱥᱮᱨᱮᱧ ᱜᱮ ᱟᱹᱥᱩᱞ ᱠᱮᱫ ᱞᱮᱠᱟ ᱠᱤᱱ ᱵᱩᱡᱷᱟᱹᱣ ᱜᱚᱫ ᱠᱮᱫ ᱫᱚ ᱠᱩᱲᱤ ᱢᱟ, ᱵᱟᱯᱟ᱾ ᱚᱱᱟ ᱥᱮᱨᱮᱧ ᱛᱮᱜᱮ ᱱᱟᱦᱟᱜ ᱢᱚᱱᱮ ᱡᱤᱣᱤ ᱛᱟᱹᱠᱤᱱ ᱴᱟᱱᱟᱣ ᱟᱠᱟᱱᱟ᱾ ᱟᱪᱪᱷᱟ᱾ ᱟᱫᱚ ᱡᱚᱠᱷᱚᱱ ᱩᱱᱠᱤᱱ ᱨᱩᱥᱤᱠᱟ ᱠᱚᱲᱟ ᱥᱮᱫ ᱢᱚᱱᱮ ᱡᱤᱣᱤ ᱛᱟᱹᱠᱤᱱ ᱴᱟᱱᱟᱣ ᱮᱱᱟ, ᱤᱱᱟᱹᱜ ᱠᱷᱟᱱ ᱜᱮ ᱩᱱᱠᱤᱱ ᱡᱩᱨᱤ ᱠᱩᱲᱤ ᱟᱫᱚ ᱨᱩᱥᱤᱠᱟ ᱠᱚᱲᱟ ᱦᱟᱜ ᱛᱤᱨᱭᱳ ᱵᱟᱱᱟᱢ ᱟᱨ ᱥᱮᱨᱮᱧ ᱨᱮᱱᱟᱝ ᱛᱮᱞᱟ ᱨᱩᱣᱟᱹᱲ ᱚᱠᱟ ᱞᱮᱠᱟ ᱱᱟᱦᱟᱜ ᱫᱟᱜ ᱞᱩ ᱜᱷᱟᱴ ᱠᱷᱚᱱ ᱠᱤᱱ ᱮᱢᱮᱫ᱾ ᱫᱟᱜ ᱞᱩ ᱜᱷᱟᱴ ᱨᱮᱠᱤᱱ ᱛᱮᱞᱟᱭᱮᱫᱼᱟ᱾ ᱫᱟᱜ ᱞᱩ ᱜᱷᱟᱴ ᱠᱷᱚᱱ ᱠᱤᱱ ᱥᱮᱨᱮᱧ᱾ ᱢᱟ ᱱᱚᱝᱠᱟᱱᱤᱡ ᱛᱟᱱᱟᱜ ᱮᱢ ᱵᱟᱹᱦᱩ ᱟᱠᱟᱫ ᱠᱷᱟᱱ ᱛᱤᱱᱟᱹᱜ ᱡᱮᱠᱷᱟ ᱫᱟᱜ ᱫᱚᱭ ᱞᱩ ᱟᱢᱟ? ᱩᱱᱤ ᱢᱤᱫ ᱫᱷᱟᱣ ᱮ ᱞᱩᱭᱟ, ᱢᱤᱫ ᱫᱷᱟᱣ ᱮ ᱛᱮᱞᱟᱭᱟ᱾ ᱜᱩᱯᱤ ᱢᱟ ᱴᱟᱺᱰᱤ ᱟᱫᱚ ᱡᱚᱠᱷᱚᱱ ᱡᱩᱨᱤ ᱠᱩᱲᱤ ᱚᱱᱟ ᱫᱟᱜ ᱞᱩ ᱜᱷᱟᱴ ᱠᱷᱚᱱ ᱟᱹᱠᱤᱱᱟᱜ ᱢᱚᱱᱮ ᱡᱤᱣᱤ ᱨᱮᱱᱟᱜ ᱠᱟᱛᱷᱟ, ᱵᱟᱝ ᱩᱱᱠᱤᱱ ᱨᱩᱥᱤᱠᱟ ᱠᱚᱲᱟᱣᱟᱜ ᱛᱤᱨᱭᱳ ᱵᱟᱱᱟᱢ ᱨᱮᱱᱟᱝ, ᱵᱟᱱᱟᱢ ᱨᱮᱱᱟᱝ ᱛᱮᱞᱟ ᱨᱩᱣᱟᱹᱲ ᱠᱤᱱ ᱮᱢᱮᱜᱼᱟ᱾ ᱟᱪᱪᱷᱟ᱾ ᱜᱩᱯᱤ ᱢᱟ ᱴᱟᱺᱰᱤ ᱨᱮ, ᱫᱟᱫᱟ ᱨᱮ ᱛᱤᱨᱭᱳ ᱥᱟᱰᱮᱭᱟ, ᱦᱮᱸ᱾ ᱫᱟᱫᱟ ᱨᱮ ᱵᱟᱱᱟᱢ ᱥᱟᱰᱮᱭᱟ᱾ ᱦᱮᱸ᱾ ᱛᱤᱨᱭᱳ ᱥᱟᱰᱮ ᱠᱟᱱ ᱫᱟᱫᱟ ᱨᱮ ᱜᱟᱹᱭ ᱠᱚ ᱟᱹᱛᱤᱧᱟ, ᱦᱮᱸ᱾ ᱵᱟᱱᱟᱢ ᱨᱟᱦᱟ ᱫᱚ ᱫᱟᱫᱟ ᱨᱮ ᱤᱣᱤᱨ ᱟᱬᱜᱚᱱᱟ, ᱯᱮᱨᱮᱡ ᱴᱷᱤᱞᱤ ᱨᱮ ᱛᱟᱨᱠᱚ᱾ ᱩᱱᱟᱹᱜ ᱯᱮᱨᱮᱡ ᱠᱤᱱ ᱞᱩ ᱟᱠᱟᱫᱼᱟ? ᱚᱱᱠᱟᱱᱟᱜ ᱥᱮᱨᱮᱧ ᱜᱮᱠᱤᱱ ᱥᱮᱨᱮᱧᱮᱜᱼᱟ᱾ ᱦᱮᱸ, ᱤᱧ ᱢᱟ ᱯᱟᱪᱮ ᱯᱮᱨᱮᱡ ᱜᱮᱠᱤᱱ ᱞᱩ ᱟᱠᱟᱫᱼᱟ᱾ ᱤᱧ ᱨᱮ ᱢᱚᱱᱮ ᱠᱷᱟᱱ ᱫᱟᱫᱟ ᱨᱮ ᱥᱩᱨ ᱛᱮ ᱦᱤᱡᱩᱜ ᱢᱮ, ᱦᱮᱸ᱾ ᱤᱧ ᱨᱮ ᱜᱚᱨᱚᱡᱽ ᱠᱷᱟᱱ ᱫᱟᱫᱟ ᱨᱮ ᱠᱩᱞᱤ ᱜᱩᱫᱤᱧ ᱢᱮ, ᱦᱳᱭ᱾ ᱛᱤᱨᱮ ᱥᱟᱵᱤᱧ ᱢᱮ ᱫᱟᱫᱟ ᱨᱮ, ᱫᱮᱞᱟ ᱨᱮ ᱢᱤᱛᱟᱹᱧ ᱢᱮ᱾ ᱚᱱᱟ ᱛᱤᱨᱮ ᱥᱟᱵ ᱦᱚᱪᱚ ᱫᱷᱟᱹᱵᱤᱡ ᱠᱤᱱ ᱥᱮᱨᱮᱧᱮᱜᱼᱟ᱾ ᱦᱳᱭ, ᱚᱱᱠᱟ ᱦᱟᱸᱜ ᱠᱤᱱ ᱥᱮᱨᱮᱧᱮᱜᱼᱟ᱾ ᱟᱨ ᱵᱟᱢ ᱥᱮᱨᱮᱧᱟ, ᱱᱟᱛᱮ ᱵᱟᱢ ᱵᱩᱲᱦᱤᱜ ᱠᱟᱱ ᱫᱚ᱾ ᱦᱳᱭ, ᱟᱫᱚ ᱡᱚᱠᱷᱚᱱ ᱦᱟᱸᱜ ᱚᱱᱠᱟ ᱠᱤᱱ ᱥᱮᱨᱮᱧᱮᱜᱼᱟ, ᱦᱮᱸ᱾ ᱩᱱᱠᱤᱱ ᱨᱩᱥᱤᱠᱟ ᱠᱚᱲᱟ ᱦᱚᱸ ᱟᱫᱚ ᱡᱚᱠᱷᱚᱱ ᱡᱩᱨᱤ ᱠᱩᱲᱤ ᱠᱤᱱᱟᱜ ᱥᱮᱨᱮᱧ ᱠᱤᱱ ᱟᱸᱡᱚᱢ ᱠᱮᱜᱼᱟ, ᱟᱪᱪᱷᱟ᱾ ᱤᱱᱟᱹᱜ ᱠᱷᱟᱱ ᱜᱮᱠᱤᱱ ᱢᱮᱱᱮᱜᱼᱟ, ᱚᱠᱟᱨᱮ ᱡᱩᱨᱤ ᱠᱩᱲᱤ ᱠᱤᱱᱟᱜ ᱥᱮᱨᱮᱧ ᱫᱚ ᱛᱟᱠᱮᱨ ᱦᱤᱡᱩᱜ ᱠᱟᱱᱟ, ᱫᱮᱞᱟ ᱥᱮ ᱞᱟᱝ ᱥᱮᱱᱚᱜᱼᱟ ᱟᱨ ᱞᱟᱝ ᱧᱮᱞ ᱟᱹᱜᱩ ᱠᱤᱱᱟ᱾ ᱩᱱᱠᱤᱱ ᱠᱚᱲᱟ ᱦᱚᱸ ᱱᱟᱜ ᱠᱩᱲᱤ ᱨᱮ ᱟᱠᱟᱞ ᱫᱚ᱾ ᱟᱠᱟᱞ ᱫᱚ ᱦᱟᱸᱜ ᱵᱟᱝᱟ᱾ ᱟᱫᱚ ᱡᱚᱠᱷᱚᱱ ᱩᱱᱠᱤᱱ ᱡᱩᱨᱤ ᱠᱩᱲᱤᱭᱟᱜ ᱥᱮᱨᱮᱧ ᱟᱸᱡᱚᱢ ᱠᱟᱛᱮ, ᱦᱮᱸ᱾ ᱨᱩᱥᱤᱠᱟ ᱠᱚᱲᱟ ᱦᱚᱸ ᱛᱟᱭᱱᱚᱢ ᱚᱱᱟ ᱫᱟᱜ ᱞᱩ ᱜᱷᱟᱴ ᱥᱩᱨ ᱠᱤᱱ ᱥᱮᱱ ᱮᱱᱟ᱾ ᱟᱪᱪᱷᱟ᱾ ᱟᱨ ᱥᱩᱨ ᱥᱮᱱ ᱠᱟᱛᱮ ᱟᱫᱚ ᱠᱤᱱ ᱠᱩᱞᱤᱭᱮᱫ ᱠᱤᱱᱟ, "ᱵᱤᱴᱤ, ᱟᱹᱵᱤᱱ ᱫᱚ ᱚᱠᱟᱨᱮᱱ? ᱟᱹᱵᱤᱱᱟᱜ ᱡᱟᱹᱛᱤ ᱯᱟᱹᱨᱤᱥ ᱫᱚ ᱪᱮᱫ?" ᱟᱫᱚ ᱡᱚᱠᱷᱚᱱ ᱦᱟᱸᱜ ᱚᱱᱠᱟ ᱫᱷᱳᱠᱟᱭᱮᱫ ᱠᱤᱱᱟ ᱠᱤᱱ᱾ ᱫᱷᱳᱠᱟ ᱫᱚ ᱵᱟᱝᱟ, ᱵᱮᱥ ᱞᱮᱠᱟ ᱛᱮᱜᱮ᱾ ᱟᱫᱚ ᱚᱱᱠᱟ ᱢᱮᱛᱟᱭ ᱠᱷᱟᱱ ᱴᱷᱤᱞᱤ ᱫᱚ ᱵᱟᱭ ᱫᱟᱹᱲ ᱵᱟᱹᱜᱤᱭᱟ᱾ "ᱵᱤᱴᱤ, ᱟᱹᱵᱤᱱ ᱫᱚ ᱚᱠᱟᱨᱮᱱ? ᱟᱹᱵᱤᱱᱟᱜ ᱡᱟᱹᱛᱤ ᱯᱟᱹᱨᱤᱥ ᱫᱚ ᱪᱮᱫ?" ᱵᱟᱝᱟ, ᱵᱮᱥ ᱞᱮᱠᱟ ᱛᱮᱜᱮ᱾ ᱵᱮᱥ ᱞᱮᱠᱟ ᱫᱚ ᱪᱮᱞᱮ ᱢᱟᱹᱭ ᱞᱩ ᱯᱮᱨᱮᱡ ᱠᱮᱜᱼᱟ ᱵᱤᱱ? ᱮ ᱢᱟᱹᱭ, ᱢᱤᱫ ᱠᱟᱛᱷᱟ ᱞᱤᱧ ᱢᱮᱱᱟ, ᱦᱳᱭ᱾ ᱯᱟᱪᱮ ᱵᱤᱱ ᱨᱟᱹᱜᱤᱜᱼᱟ᱾ ᱪᱮᱫ ᱫᱟᱫᱟ ᱢᱟ ᱵᱷᱟᱹᱭ ᱢᱮᱱ ᱵᱤᱱ, ᱠᱩᱲᱤ ᱢᱟ ᱨᱟᱢᱟ ᱠᱚ ᱜᱮᱨ ᱜᱚᱫᱟ᱾ ᱦᱳᱭ᱾ ᱮ ᱢᱟᱹᱭ, ᱫᱟᱜ ᱛᱮᱛᱟᱝᱮᱫ ᱞᱤᱧᱟ, ᱫᱟᱜ ᱜᱮ ᱦᱩᱱᱟᱹᱝ ᱵᱤᱱ ᱮᱢ ᱧᱚᱜ ᱟᱹᱞᱤᱧᱟ᱾ ᱠᱩᱲᱤ ᱪᱮᱫ ᱠᱚ ᱢᱮᱱᱟ? ᱪᱤ ᱫᱟᱫᱟ, ᱟᱞᱮᱭᱟᱜ ᱫᱚ ᱟᱯ ᱪᱤ ᱵᱷᱟᱹᱭ ᱯᱮ ᱧᱩᱭᱟ, ᱟᱞᱮ ᱢᱟᱞᱮ ᱵᱩᱰᱷᱤ ᱜᱮᱫᱚ, ᱚᱱᱠᱟ ᱠᱩᱲᱤ ᱠᱚ ᱢᱮᱱᱟ ᱪᱮ ᱵᱟᱝ? ᱟᱨ ᱵᱤᱴᱤ, ᱟᱹᱵᱤᱱ ᱫᱚ ᱚᱠᱟᱨᱮᱱ? ᱟᱹᱵᱤᱱᱟᱜ ᱡᱟᱹᱛᱤ ᱯᱟᱹᱨᱤᱥ ᱫᱚ ᱪᱮᱫ? ᱵᱟᱭ ᱪᱟᱭ ᱫᱟᱹᱲ ᱵᱟᱹᱜᱤᱭᱟᱜᱼᱟ᱾ ᱵᱟᱝᱟ, ᱟᱫᱚ ᱵᱮᱥ ᱞᱮᱠᱟ ᱛᱮᱜᱮ ᱠᱤᱱ ᱠᱩᱞᱤᱭᱮᱫ ᱠᱤᱱᱟ᱾ ᱦᱮᱸ, ᱵᱮᱥ ᱞᱮᱠᱟᱛᱮ ᱞᱟᱹᱭ ᱢᱮ᱾ ᱟᱫᱚ ᱡᱚᱠᱷᱚᱱ ᱚᱱᱟ ᱫᱟᱜ ᱞᱩ ᱜᱷᱟᱴ ᱨᱮ ᱟᱠᱚᱣᱟᱜ ᱢᱚᱱᱮ ᱡᱤᱣᱤ ᱨᱮᱱᱟᱜ ᱠᱟᱛᱷᱟ, ᱩᱱᱠᱩ ᱫᱚ ᱟᱹᱰᱤ ᱜᱟᱱ ᱠᱚ ᱨᱚᱯᱚᱲ ᱜᱚᱴᱟ ᱟᱠᱟᱱᱟ᱾ ᱟᱪᱪᱷᱟ᱾ ᱟᱫᱚ ᱡᱩᱨᱤ ᱠᱩᱲᱤ ᱡᱚᱠᱷᱚᱱ ᱠᱤᱱ ᱨᱩᱣᱟᱹᱲ ᱥᱮᱱᱚᱜ ᱠᱟᱱ ᱵᱮᱲᱟ, ᱟᱫᱚ ᱨᱩᱥᱤᱠᱟ ᱠᱚᱲᱟ ᱱᱟᱦᱟᱜ ᱚᱠᱟ ᱞᱮᱠᱟ ᱱᱟᱦᱟᱜ ᱠᱤᱱ ᱱᱮᱣᱛᱟ ᱛᱟᱨᱟ ᱠᱟᱠᱤᱱ ᱠᱟᱱᱟ᱾ ᱟᱨ ᱠᱤᱱ ᱱᱮᱣᱛᱟᱭᱮᱫ ᱠᱤᱱᱟ᱾ ᱱᱮᱣᱛᱟᱭᱮᱫ ᱠᱤᱱᱟ᱾ ᱟᱪᱪᱷᱟ, ᱩᱱᱠᱤᱱ ᱠᱩᱲᱤ ᱫᱚ ᱰᱷᱮᱨ ᱧᱚᱜ ᱠᱤᱱ ᱪᱟᱣᱞᱮ ᱟᱠᱟᱫ ᱪᱮ ᱱᱚᱣᱟ ᱱᱚᱵᱤᱱ ᱦᱟᱲᱟᱢ ᱪᱟᱣᱞᱮ ᱛᱮᱜᱮ ᱠᱤᱱ ᱱᱮᱣᱛᱟ ᱡᱚᱝ ᱠᱟᱱᱟ? ᱵᱟᱝᱟ, ᱩᱱᱠᱤᱱ ᱫᱚ ᱱᱟᱦᱟᱜ ᱮᱱᱮᱡ ᱟᱠᱷᱲᱟ ᱠᱤᱱ ᱱᱮᱣᱛᱟᱭᱮᱫ ᱠᱤᱱᱟ᱾ ᱟᱨ ᱵᱟᱠᱷᱟᱱ ᱱᱩᱠᱤᱱ ᱡᱟᱜᱟᱲ ᱠᱚᱲᱟ ᱫᱚᱠᱤᱱ ᱡᱚᱢ ᱵᱷᱩᱜᱟᱹᱜ ᱠᱤᱱᱟ᱾ ᱯᱷᱤᱨᱤ ᱪᱟᱣᱞᱮ, ᱯᱷᱤᱨᱤ ᱪᱟᱣᱞᱮ᱾ ᱦᱮᱞᱳ᱾ ᱡᱚᱠᱷᱚᱱ ᱡᱩᱨᱤ ᱠᱩᱲᱤ ᱠᱤᱱ, ᱦᱮᱸ᱾ ᱨᱩᱥᱤᱠᱟ ᱠᱚᱲᱟ ᱠᱤᱱ ᱱᱮᱣᱛᱟᱭᱮᱫ ᱠᱤᱱᱟ᱾ ᱟᱪᱪᱷᱟ᱾ ᱫᱟᱫᱟ, ᱱᱩᱱᱟᱹᱜ ᱠᱟᱛᱷᱟ ᱵᱚᱱ ᱨᱚᱯᱚᱲᱮᱱᱟ᱾ ᱦᱮᱸ᱾ ᱥᱟᱹᱨᱤ ᱜᱮ ᱡᱩᱫᱤ ᱟᱹᱞᱤᱧ ᱨᱮ ᱟᱹᱵᱤᱱᱟᱜ ᱜᱚᱨᱚᱡᱽ ᱫᱩᱞᱟᱹᱲ ᱢᱮᱱᱟᱜ ᱜᱮᱭᱟ, ᱟᱪᱪᱷᱟ᱾ ᱮᱱᱠᱷᱟᱱ ᱫᱷᱤᱱᱟᱹᱝ ᱥᱤᱸᱜᱟᱹᱲ ᱞᱟᱜᱽᱬᱮ ᱮᱱᱮᱡ ᱟᱠᱷᱲᱟ ᱟᱞᱮ ᱟᱹᱛᱩ ᱵᱤᱱ ᱥᱮᱱᱚᱜᱼᱟ᱾ ᱟᱪᱪᱷᱟ, ᱟᱪᱪᱷᱟ᱾ ᱟᱫᱚ ᱠᱤᱱ ᱢᱮᱱᱮᱫᱼᱟ, ᱱᱤᱛᱚᱜ ᱜᱮᱥᱮ ᱫᱷᱤᱱᱟᱹᱝ ᱥᱤᱸᱜᱟᱹᱲ ᱞᱟᱜᱽᱬᱮ ᱮᱱᱮᱡ ᱟᱠᱷᱲᱟ ᱵᱤᱱ ᱱᱮᱣᱛᱟᱭᱮᱫ ᱞᱤᱧᱟ? ᱦᱮᱸ᱾ ᱯᱟᱪᱮ ᱫᱷᱤᱱᱟᱹᱝ ᱥᱤᱸᱜᱟᱹᱲ ᱞᱟᱜᱽᱬᱮ ᱮᱱᱮᱡ ᱟᱠᱷᱲᱟ ᱨᱮ ᱟᱹᱵᱤᱱ ᱫᱚ ᱵᱟᱹᱵᱤᱱ ᱛᱟᱦᱮᱱᱟ? ᱟᱪᱪᱷᱟ᱾ ᱯᱟᱪᱮ ᱮᱱᱮᱡ ᱜᱮ ᱵᱟᱹᱵᱤᱱ ᱚᱰᱚᱠᱚᱜᱼᱟ? ᱦᱮᱸ᱾ ᱟᱫᱚ ᱠᱤᱱ ᱢᱮᱱᱮᱫᱼᱟ, ᱵᱟᱝᱟ, ᱠᱟᱛᱷᱟ ᱡᱚᱠᱷᱚᱱ ᱞᱤᱧ ᱮᱢ ᱠᱮᱜᱼᱟ, ᱠᱟᱛᱷᱟ ᱞᱤᱧ ᱯᱩᱨᱟᱹᱣ ᱜᱮᱭᱟ᱾ ᱦᱳᱭ᱾ ᱟᱨ ᱫᱷᱤᱱᱟᱹᱝ ᱥᱤᱸᱜᱟᱹᱲ ᱞᱟᱜᱽᱬᱮ ᱮᱱᱮᱡ ᱟᱠᱷᱲᱟ ᱨᱮ ᱟᱹᱞᱤᱧ ᱫᱚ ᱱᱟᱜ ᱟᱹᱵᱤᱱ ᱛᱟᱺᱜᱤ ᱨᱮᱜᱮ ᱞᱤᱧ ᱛᱟᱦᱮᱸ ᱠᱚᱜᱼᱟ᱾ ᱟᱪᱪᱷᱟ᱾ ᱪᱮᱫ ᱠᱤᱱ ᱢᱮᱱᱟ, ᱟᱹᱵᱤᱱ ᱞᱮᱠᱟ ᱛᱤᱱᱟᱹᱜ ᱠᱚᱲᱟ ᱞᱤᱧ ᱱᱮᱰᱟ ᱟᱠᱟᱫ ᱠᱚᱣᱟ, ᱵᱟᱹᱞᱤᱧ ᱮᱲᱮᱭᱮᱫ ᱠᱚᱣᱟ? ᱵᱟᱝᱟ, ᱚᱱᱟ ᱫᱚ ᱵᱟᱹᱠᱤᱱ ᱞᱟᱹᱭᱟ ᱠᱤᱱ ᱠᱟᱱᱟ᱾ ᱚᱱᱟ ᱪᱟ ᱠᱩᱲᱤ ᱞᱟᱹᱭᱟ ᱞᱚᱜᱚᱱ᱾ ᱟᱫᱚ ᱠᱤᱱ ᱢᱮᱛᱟ ᱠᱤᱱ ᱠᱟᱱᱟ, ᱦᱮᱸ᱾ ᱫᱷᱤᱱᱟᱹᱝ ᱥᱤᱸᱜᱟᱹᱲ ᱞᱟᱜᱽᱬᱮ ᱮᱱᱮᱡ ᱟᱠᱷᱲᱟ ᱨᱮ ᱟᱹᱞᱤᱧ ᱫᱚ ᱱᱟᱜ ᱟᱹᱵᱤᱱ ᱛᱟᱺᱜᱤ ᱨᱮᱜᱮ ᱞᱤᱧ ᱛᱟᱦᱮᱸ ᱠᱚᱜᱼᱟ᱾ ᱟᱪᱪᱷᱟ, ᱟᱪᱪᱷᱟ᱾ ᱟᱫᱚ ᱴᱷᱤᱠ ᱚᱱᱠᱟ ᱜᱮ ᱡᱚᱠᱷᱚᱱ ᱩᱱᱠᱤᱱ ᱡᱩᱨᱤ ᱠᱩᱲᱤᱭᱟᱜ ᱱᱮᱣᱛᱟ ᱧᱟᱢ ᱠᱟᱛᱮ ᱨᱩᱥᱤᱠᱟ ᱠᱚᱲᱟ ᱦᱚᱸ ᱛᱟᱭᱱᱚᱢ ᱠᱤᱱ ᱢᱮᱱᱮᱜᱼᱟ, "ᱴᱷᱤᱠ ᱜᱮᱭᱟ, ᱴᱷᱤᱠ ᱜᱮᱭᱟ᱾ ᱫᱷᱤᱱᱟᱹᱝ ᱥᱤᱸᱜᱟᱹᱲ ᱞᱟᱜᱽᱬᱮ ᱮᱱᱮᱡ ᱟᱠᱷᱲᱟ ᱞᱤᱧ ᱦᱤᱡᱩᱜᱼᱟ᱾" ᱟᱪᱪᱷᱟ᱾ ᱟᱫᱚ ᱩᱱᱠᱤᱱ ᱨᱩᱥᱤᱠᱟ ᱠᱚᱲᱟ ᱦᱚᱸ ᱛᱟᱭᱱᱚᱢ ᱥᱤᱸᱜᱟᱹᱲ ᱞᱟᱜᱽᱬᱮ ᱮᱱᱮᱡ ᱟᱠᱷᱲᱟ, ᱡᱚᱠᱷᱚᱱ ᱵᱮᱥᱨᱟ ᱠᱚᱫᱚ ᱫᱤᱱ ᱜᱮ ᱥᱤᱸᱜᱟᱹᱲ ᱞᱟᱜᱽᱬᱮ ᱠᱚ ᱮᱱᱮᱡ ᱠᱟᱱᱟ, ᱦᱮᱸ᱾ ᱩᱱᱠᱤᱱ ᱨᱩᱥᱤᱠᱟ ᱠᱚᱲᱟ ᱦᱚᱸ ᱥᱤᱸᱜᱟᱹᱲ ᱞᱟᱜᱽᱬᱮ ᱮᱱᱮᱡ ᱟᱠᱷᱲᱟ ᱥᱤᱸᱜᱟᱹᱲ ᱛᱟᱨᱟ ᱠᱷᱟᱱ ᱜᱮᱠᱤᱱ ᱥᱮᱴᱮᱨ ᱟᱠᱟᱱᱟ᱾ ᱥᱮᱴᱮᱨ ᱟᱠᱟᱱᱟ᱾ ᱟᱫᱚ ᱡᱚᱠᱷᱚᱱ ᱥᱤᱸᱜᱟᱹᱲ ᱞᱟᱜᱽᱬᱮ ᱮᱱᱮᱡ ᱟᱠᱷᱲᱟ ᱠᱤᱱ ᱥᱮᱴᱮᱨᱮᱱᱟ, ᱦᱮᱸ᱾ ᱩᱱᱠᱤᱱ ᱡᱩᱨᱤ ᱠᱩᱲᱤ ᱴᱷᱮᱱ ᱜᱮ ᱨᱩᱥᱤᱠᱟ ᱠᱚᱲᱟ ᱮᱱᱮᱡ ᱫᱚᱠᱤᱱ ᱥᱩᱡ ᱜᱚᱫ ᱠᱮᱜᱼᱟ᱾ ᱮᱱᱮᱡ᱾ ᱟᱨ ᱮᱱᱮᱡ ᱠᱤᱱ ᱥᱟᱵ ᱮᱱᱟ᱾ ᱟᱪᱪᱷᱟ, ᱟᱪᱪᱷᱟ, ᱱᱚᱝᱠᱟ ᱜᱮ ᱵᱟᱹᱛᱤ ᱠᱚ ᱡᱩᱞ ᱟᱠᱟᱫ ᱚᱱᱟ ᱟᱠᱷᱲᱟ ᱨᱮ? ᱵᱟᱝᱟ, ᱵᱟᱹᱛᱤ ᱫᱚ ᱵᱟᱠᱚ ᱡᱩᱞ ᱟᱠᱟᱫᱼᱟ᱾ ᱟᱫᱚ ᱪᱮᱫ ᱞᱮᱠᱟ ᱨᱮᱠᱤᱱ ᱴᱷᱤᱠᱟᱹ ᱜᱚᱫ ᱠᱮᱫ ᱠᱤᱱᱟ ᱱᱩᱠᱤᱱ ᱠᱩᱲᱤ ᱠᱟᱱ ᱜᱮᱭᱟ ᱠᱤᱱ ᱢᱮᱱᱛᱮ? ᱟᱫᱚ ᱡᱟᱦᱟᱸᱭ ᱥᱟᱞᱟᱜ ᱮᱢ ᱧᱮᱯᱮᱞ ᱨᱚᱯᱚᱲ ᱠᱚᱜᱼᱟ, ᱩᱱᱤ ᱫᱚ ᱟᱲᱟᱝ ᱠᱚᱨᱮ ᱜᱮᱢ ᱴᱷᱤᱠᱟᱹ ᱟᱲᱟᱝ ᱠᱚᱨᱮ ᱜᱮᱢ ᱴᱷᱤᱠᱟᱹ ᱜᱚᱫᱮ ᱫᱚ᱾ ᱟᱫᱚ ᱩᱱᱤ ᱢᱟ ᱵᱟᱹᱠᱤᱱ, ᱚᱸᱰᱮ ᱫᱚ ᱪᱮᱫ ᱵᱟᱹᱠᱤᱱ ᱠᱩᱞᱤ ᱟᱠᱟᱫ ᱠᱚᱫᱚ, ᱟᱨ ᱟᱲᱟᱝ ᱫᱚ ᱚᱠᱟᱨᱮᱢ ᱴᱷᱤᱠᱟᱹᱭᱟ? ᱟᱲᱟᱝ ᱛᱟᱲᱟᱝ ᱫᱚ᱾ ᱮᱱᱦᱚᱸᱢ ᱴᱷᱤᱠᱟᱹ ᱜᱚᱫᱮ ᱜᱮᱭᱟ ᱵᱷᱟᱹᱭ᱾ ᱵᱟᱢ ᱴᱷᱤᱠᱟᱹᱭᱟ᱾ ᱵᱟᱝ᱾ ᱟᱫᱚ ᱧᱩᱛ ᱨᱮᱫᱚ ᱵᱟᱢ ᱴᱷᱤᱠᱟᱹᱭᱟ᱾ ᱟᱫᱚ ᱪᱮᱫ ᱞᱮᱠᱟᱛᱮᱢ ᱴᱷᱤᱠᱟᱹᱭᱟ? ᱧᱩᱛ ᱨᱮᱢᱟ ᱡᱟᱦᱟᱸᱭ ᱠᱚ ᱢᱮᱱᱟ, "ᱚᱠᱚᱭ ᱠᱟᱱ ᱪᱚ?" ᱧᱩᱛ ᱫᱷᱟᱨᱟ ᱜᱮᱭᱟ ᱥᱮ, ᱧᱩᱛ ᱨᱮᱫᱚ ᱵᱟᱠᱚ ᱴᱷᱤᱠᱟᱹᱜᱼᱟ᱾ ᱤᱧ ᱫᱚ ᱴᱷᱤᱠᱟᱹ ᱞᱮᱠᱟ, ᱟᱢ ᱫᱚ ᱪᱮᱫ ᱞᱮᱠᱟᱛᱮᱢ ᱴᱷᱤᱠᱟᱹ ᱠᱤᱱᱟ? ᱤᱧ ᱫᱚ ᱥᱚ ᱨᱤᱧ ᱴᱷᱤᱠᱟᱹᱭᱟ᱾ ᱥᱚ ᱨᱮ? ᱭᱟ, ᱫᱤᱱ ᱢᱤᱫ ᱴᱷᱮᱡ ᱠᱷᱟᱱ ᱢᱟᱱᱮᱢ ᱴᱷᱤᱠᱟᱹ ᱠᱟᱭ ᱫᱚ ᱱᱩᱭ ᱫᱚ ᱱᱚᱝᱠᱟ ᱫᱷᱟᱨᱟᱭ ᱥᱚᱣᱟ᱾ ᱛᱟᱞᱮ ᱵᱤᱥᱚ, ᱢᱚᱱᱫᱤ ᱵᱤᱥᱚ, ᱫᱚᱱᱛᱚ ᱥᱚ᱾ ᱩᱱᱤᱭᱟᱜ ᱠᱷᱟᱹᱞᱤ ᱯᱮᱭᱟ ᱜᱮ ᱥᱚ ᱫᱚ ᱢᱮᱱᱟᱜᱼᱟ᱾ ᱦᱳᱭ, ᱦᱳᱭ, ᱦᱳᱭ᱾ ᱤᱱᱟᱹ ᱥᱚ ᱨᱮᱜᱤᱧ ᱴᱷᱤᱠᱟᱹ ᱜᱚᱫ ᱠᱟᱭᱟ, ᱱᱩᱭ ᱫᱚ ᱱᱩᱭ ᱠᱟᱱᱟ᱾ ᱦᱳᱭ, ᱟᱫᱚ ᱡᱚᱠᱷᱚᱱ ᱩᱱᱠᱤᱱ ᱡᱩᱨᱤ ᱠᱩᱲᱤ ᱴᱷᱮᱱ, ᱦᱮᱸ᱾ ᱨᱩᱥᱤᱠᱟ ᱠᱚᱲᱟ ᱮᱱᱮᱡ ᱠᱤᱱ ᱥᱩᱡ ᱠᱮᱜᱼᱟ, ᱟᱪᱪᱷᱟ᱾ ᱥᱤᱸᱜᱟᱹᱲ ᱞᱟᱜᱽᱬᱮ ᱮᱱᱮᱡ ᱟᱠᱷᱲᱟ ᱨᱮ ᱥᱤᱸᱜᱟᱹᱲ ᱞᱟᱜᱽᱬᱮ ᱠᱚ ᱮᱱᱮᱡ ᱠᱮᱜᱼᱟ᱾ ᱟᱪᱪᱷᱟ᱾ ᱚᱸᱰᱮ ᱦᱚᱸ ᱟᱠᱚᱣᱟᱜ ᱢᱚᱱᱮ ᱡᱤᱣᱤ ᱨᱮᱱᱟᱜ ᱠᱟᱛᱷᱟ ᱩᱱᱠᱩ ᱫᱚ ᱟᱹᱰᱤ ᱜᱟᱱ ᱠᱚ ᱨᱚᱯᱚᱲ ᱟᱠᱟᱱᱟ᱾ ᱟᱹᱰᱤ ᱜᱟᱱ᱾ ᱟᱫᱚ ᱴᱷᱤᱠ ᱚᱱᱟ ᱵᱮᱲᱟ ᱨᱮ ᱡᱚᱠᱷᱚᱱ ᱵᱮᱥᱨᱟ ᱠᱚᱢᱟ ᱢᱤᱫ ᱰᱚᱸᱰᱮᱠ ᱜᱮ ᱥᱤᱸᱜᱟᱹᱲ ᱞᱟᱜᱽᱬᱮ ᱠᱚ ᱮᱱᱮᱡ ᱛᱟᱦᱮᱱ, ᱦᱮᱸ᱾ ᱡᱚᱠᱷᱚᱱ ᱮᱱᱮᱡ ᱠᱚ ᱵᱷᱟᱜᱟᱣ ᱮᱱᱟ, ᱮᱱᱛᱮ ᱨᱮᱦᱚᱸ ᱱᱮᱰᱟ ᱫᱚ ᱟᱨᱦᱚᱸ ᱫᱚᱥᱟᱨ ᱥᱤᱸᱜᱟᱹᱲ ᱛᱟᱦᱮᱸᱭᱮᱱᱟ᱾ ᱟᱪᱪᱷᱟ, ᱟᱪᱪᱷᱟ᱾ ᱟᱫᱚ ᱫᱚᱥᱟᱨ ᱥᱤᱸᱜᱟᱹᱲ ᱦᱚᱸ ᱚᱱᱠᱟ ᱜᱮ ᱨᱩᱥᱤᱠᱟ ᱠᱚᱲᱟ ᱥᱤᱸᱜᱟᱹᱲ ᱞᱟᱜᱽᱬᱮ ᱮᱱᱮᱡ ᱟᱠᱷᱲᱟ ᱫᱚᱠᱤᱱ ᱥᱮᱴᱮᱨᱮᱱᱟ᱾ ᱦᱮᱸ᱾ ᱚᱱᱠᱟ ᱜᱮ ᱫᱤᱱ ᱜᱮ ᱛᱟᱭᱱᱚᱢ ᱨᱩᱥᱤᱠᱟ ᱠᱚᱲᱟ ᱥᱤᱸᱜᱟᱹᱲ ᱞᱟᱜᱽᱬᱮ ᱮᱱᱮᱡ ᱟᱠᱷᱲᱟ ᱨᱮ ᱥᱮᱴᱮᱨ ᱫᱚᱠᱤᱱ ᱛᱟᱦᱮᱱ ᱠᱟᱱ ᱜᱮᱭᱟ᱾ ᱟᱪᱪᱷᱟ, ᱟᱪᱪᱷᱟ᱾ ᱟᱫᱚ ᱵᱮᱥᱨᱟ ᱠᱚᱢᱟ ᱢᱤᱫ ᱴᱚᱸᱰᱮᱠ ᱠᱚ ᱮᱱᱮᱡ ᱛᱟᱦᱮᱱ᱾ ᱦᱮᱸ᱾ ᱡᱚᱠᱷᱚᱱ ᱨᱩᱥᱤᱠᱟ ᱠᱚᱲᱟ ᱛᱩᱢᱫᱟᱜ ᱴᱟᱢᱟᱠ ᱠᱤᱱ ᱜᱚᱜᱮᱜᱼᱟ, ᱩᱱᱠᱤᱱ ᱫᱚ ᱜᱚᱴᱟ ᱧᱤᱫᱟᱹ ᱩᱱᱠᱤᱱ ᱨᱩᱥᱤᱠᱟ ᱠᱚᱲᱟ ᱫᱚ ᱵᱮᱥᱨᱟ ᱠᱩᱲᱤ ᱠᱚᱠᱤᱱ ᱮᱱᱮᱡᱮᱫ ᱠᱚ ᱛᱟᱦᱮᱱ᱾ ᱮᱴᱟᱜ ᱦᱚᱲ ᱨᱮᱱ ᱦᱚᱯᱚᱱ ᱮᱨᱟ ᱠᱤᱱ ᱧᱟᱢ ᱟᱠᱟᱣᱱᱟ? ᱦᱳᱭ, ᱮᱴᱟᱜ ᱦᱚᱲ ᱨᱮᱱ ᱜᱮ ᱱᱟᱦᱟᱜ᱾ ᱟᱨ ᱟᱢ ᱦᱟᱨᱟᱭᱮᱢ ᱟᱨ ᱮᱱᱮᱡ ᱮᱢ᱾ ᱠᱚᱲᱟ ᱞᱟᱝ ᱧᱮᱞᱮᱫ ᱢᱮᱭᱟ᱾ ᱠᱷᱟᱹᱞᱤ ᱠᱤᱱ ᱞᱟᱯᱟᱨ ᱞᱟᱯᱟᱨ ᱪᱟᱵᱟ ᱠᱮᱫ ᱠᱚᱣᱟ᱾ ᱦᱳᱭ, ᱟᱫᱚ ᱡᱚᱠᱷᱚᱱ ᱦᱟᱸᱜ ᱫᱤᱱ ᱠᱤᱱ ᱮᱱᱮᱡᱮᱫ ᱠᱚᱣᱟ, ᱦᱮᱸ᱾ ᱫᱤᱱ ᱠᱤᱱ ᱮᱱᱮᱡᱮᱫ ᱠᱚ ᱠᱷᱟᱱ, ᱤᱱᱟᱹᱜ ᱠᱷᱟᱱ ᱜᱮ ᱵᱮᱥᱨᱟ ᱠᱚᱲᱟ ᱠᱚᱢᱟ ᱠᱚ ᱨᱟᱹᱜᱤ ᱟᱹᱲᱤᱥᱚᱜ ᱠᱟᱱ ᱜᱮᱭᱟ᱾ ᱟᱪᱪᱷᱟ᱾ ᱱᱩᱠᱤᱱ ᱨᱩᱥᱤᱠᱟ ᱠᱚᱲᱟ ᱢᱟ ᱛᱩᱢᱫᱟᱜ ᱴᱟᱢᱟᱠ ᱠᱚ ᱮᱢᱟ ᱠᱤᱱ ᱠᱟᱱ ᱠᱷᱟᱱ, ᱦᱮᱸ᱾ ᱟᱵᱚᱨᱮᱱ ᱢᱤᱥᱨᱟ ᱜᱚᱴᱟ ᱧᱤᱫᱟᱹ ᱠᱤᱱ ᱮᱱᱮᱡᱮᱫ ᱠᱚᱣᱟ᱾ ᱠᱷᱟᱹᱞᱤ ᱠᱤᱱ ᱢᱚᱨᱟ ᱪᱟᱵᱟ ᱠᱮᱫ ᱠᱚᱣᱟ᱾ ᱦᱳᱭ, ᱩᱱ ᱠᱷᱟᱱ ᱢᱟ ᱢᱚᱨᱟᱜ ᱜᱮᱭᱟᱢ᱾ ᱤᱧ ᱴᱷᱤᱠᱟᱹᱭᱮᱫ ᱠᱚᱣᱟᱹᱧ᱾ ᱟᱫᱚ ᱠᱚ ᱢᱮᱱᱮᱜᱼᱟ, ᱱᱩᱠᱤᱱ ᱨᱩᱥᱤᱠᱟ ᱠᱚᱲᱟ ᱫᱚ ᱛᱩᱢᱫᱟᱜ ᱴᱟᱢᱟᱠ ᱜᱮ ᱵᱟᱵᱚ ᱮᱢᱟ ᱠᱤᱱᱟ᱾ ᱟᱪᱪᱷᱟ᱾ ᱡᱚᱠᱷᱚᱱ ᱨᱩᱥᱤᱠᱟ ᱠᱚᱲᱟ ᱛᱩᱢᱫᱟᱜ ᱴᱟᱢᱟᱠ ᱵᱟᱝ ᱮᱢᱟ ᱠᱤᱱ ᱨᱮᱭᱟᱜ ᱠᱚ ᱴᱷᱟᱹᱣᱠᱟᱹ ᱠᱮᱜᱼᱟ, ᱦᱮᱸ᱾ ᱩᱱᱠᱤᱱ ᱨᱩᱥᱤᱠᱟ ᱠᱚᱲᱟ ᱦᱚᱸ ᱟᱹᱰᱤ ᱢᱩᱥᱠᱤᱞ ᱨᱮᱠᱤᱱ ᱯᱟᱲᱟᱣ ᱮᱱᱟ᱾ ᱟᱹᱰᱤ ᱡᱳᱨ᱾ ᱤᱱᱟᱹ ᱠᱷᱟᱱ ᱠᱤᱱ ᱢᱮᱱᱮᱜᱼᱟ, ᱴᱷᱤᱠ ᱜᱮᱭᱟ, ᱛᱩᱢᱫᱟᱜ ᱴᱟᱢᱟᱠ ᱜᱮᱥᱮ ᱵᱟᱠᱚ ᱮᱢᱟ ᱞᱟᱝ ᱠᱟᱱᱟ᱾ ᱟᱞᱟᱝ ᱫᱚ ᱟᱞᱟᱝᱟᱜ ᱞᱟᱡ ᱞᱟᱝ ᱨᱩᱭᱟ᱾ ᱞᱟᱡ ᱨᱩ ᱠᱟᱛᱷᱟ ᱫᱚ ᱵᱟᱝᱟ᱾ ᱵᱟᱝᱟ, ᱦᱟᱹᱱᱤ ᱞᱮᱠᱟ ᱞᱟᱹᱴᱩᱣᱟᱜ ᱠᱟᱱ, ᱱᱟᱹᱭ ᱞᱮᱠᱟ᱾ ᱟᱫᱚ ᱠᱤᱱ ᱢᱮᱱᱮᱜᱼᱟ, ᱟᱞᱟᱝ ᱫᱚ ᱟᱞᱟᱝ ᱜᱮ ᱛᱩᱢᱫᱟᱜ ᱴᱟᱢᱟᱠ ᱟᱹᱜᱩ ᱠᱟᱛᱮ ᱞᱟᱝ ᱦᱤᱡᱩᱜᱼᱟ, ᱮᱱᱛᱮ ᱨᱮᱦᱚᱸ ᱵᱮᱥᱨᱟ ᱠᱩᱲᱤ ᱞᱟᱝ ᱮᱱᱮᱡ ᱠᱚᱜᱮᱭᱟ᱾ ᱵᱟᱯᱟᱨᱮ ᱨᱩᱥᱤᱠᱟ᱾ ᱟᱫᱚ ᱩᱱᱠᱤᱱ ᱨᱩᱥᱤᱠᱟ ᱠᱚᱲᱟ ᱫᱚ ᱛᱟᱭᱱᱚᱢ ᱟᱹᱠᱤᱱ ᱫᱚ ᱛᱩᱢᱫᱟᱜ ᱴᱟᱢᱟᱠ ᱟᱹᱜᱩ ᱠᱟᱛᱮ ᱠᱤᱱ ᱦᱤᱡᱩᱜᱼᱟ, ᱦᱮᱸ᱾ ᱮᱱᱛᱮ ᱨᱮᱦᱚᱸ ᱵᱮᱥᱨᱟ ᱠᱩᱲᱤ ᱠᱤᱱ ᱮᱱᱮᱡᱮᱫ ᱠᱚᱜᱮᱭᱟ᱾ ᱟᱪᱪᱷᱟ᱾ ᱡᱚᱠᱷᱚᱱ ᱠᱤᱱ ᱮᱱᱮᱡᱮᱫ ᱠᱚᱜᱮᱭᱟ, ᱦᱮᱸ᱾ ᱢᱮᱱᱠᱷᱟᱱ ᱢᱟᱱᱟ ᱛᱮᱢᱟ ᱵᱮᱥᱨᱟ ᱠᱚᱲᱟ ᱦᱚᱸ ᱵᱟᱠᱚ ᱫᱟᱲᱮᱭᱟᱠᱤᱱ ᱠᱟᱱᱟ᱾ ᱦᱮᱸ᱾ ᱟᱫᱚ ᱡᱚᱠᱷᱚᱱ ᱵᱟᱠᱚ ᱢᱟᱱᱟ ᱫᱟᱲᱮᱭᱟᱠᱟᱣᱟᱫ ᱠᱤᱱᱟ, ᱦᱮᱸ᱾ ᱚᱱᱠᱟᱜᱮ ᱮᱱᱮᱡ ᱠᱚᱦᱚᱸ ᱡᱚᱠᱷᱚᱱ ᱟᱹᱠᱤᱱᱟᱜ ᱛᱩᱢᱫᱟᱜ ᱴᱟᱢᱟᱠ ᱛᱮᱠᱚ ᱮᱱᱮᱡ ᱠᱟᱱᱟ, ᱦᱮᱸ᱾ ᱵᱟᱠᱚ ᱢᱟᱱᱟ ᱫᱟᱲᱮᱭᱟᱠᱟᱣᱟᱫ ᱠᱤᱱᱟ᱾ ᱟᱫᱚ ᱴᱷᱤᱠ ᱚᱱᱠᱟᱜᱮ ᱫᱤᱱ ᱡᱚᱠᱷᱚᱱ ᱯᱚᱞᱚᱢ ᱯᱟᱨᱚᱢ ᱟᱠᱟᱱᱟ, ᱦᱮᱸ᱾ ᱟᱥᱟᱲ ᱥᱟᱱ ᱫᱤᱱ ᱥᱮᱴᱮᱨᱮᱱᱟ, ᱦᱳᱭ᱾ ᱥᱤᱨᱚᱢ ᱱᱟᱹᱭ ᱵᱟᱱ ᱮᱱᱟ, ᱟᱨ ᱵᱟᱱ ᱱᱟᱹᱭ ᱯᱟᱨᱚᱢ ᱠᱟᱛᱮ ᱨᱩᱥᱤᱠᱟ ᱠᱚᱲᱟ ᱥᱤᱸᱜᱟᱹᱲ ᱞᱟᱜᱽᱬᱮ ᱮᱱᱮᱡ ᱟᱠᱷᱲᱟ ᱵᱟᱹᱠᱤᱱ ᱥᱮᱴᱮᱨ ᱫᱟᱲᱮᱭᱟᱜ ᱠᱟᱱᱟ᱾ ᱟᱪᱪᱷᱟ, ᱟᱪᱪᱷᱟ᱾ ᱡᱚᱠᱷᱚᱱ ᱨᱩᱥᱤᱠᱟ ᱠᱚᱲᱟ ᱥᱤᱸᱜᱟᱹᱲ ᱞᱟᱜᱽᱬᱮ ᱮᱱᱮᱡ ᱟᱠᱷᱲᱟ ᱵᱟᱹᱠᱤᱱ ᱥᱮᱴᱮᱨ ᱫᱟᱲᱮᱭᱟᱜ ᱠᱟᱱᱟ, ᱦᱮᱸ᱾ ᱡᱩᱨᱤ ᱠᱩᱲᱤ ᱠᱤᱱᱟᱜ ᱢᱚᱱᱮ ᱨᱮᱫᱚ ᱦᱤᱫᱤᱡ ᱦᱤᱡᱩᱜ ᱠᱟᱱᱟ᱾ ᱟᱪᱪᱷᱟ᱾ ᱨᱩᱥᱤᱠᱟ ᱠᱚᱲᱟ ᱪᱮᱫ ᱠᱤᱱ ᱟᱹᱲᱤᱥᱮᱱᱟ, ᱦᱮᱸ᱾ ᱪᱮᱫ ᱠᱤᱱ ᱠᱟᱹᱦᱤᱥᱮᱱᱟ? ᱪᱮᱫ ᱛᱮᱞᱟᱝ ᱠᱷᱟᱴᱚ ᱠᱮᱫ ᱠᱤᱱᱟ? ᱦᱳᱭ, ᱚᱱᱠᱟ ᱜᱮ᱾ ᱪᱮᱫ ᱛᱮ ᱵᱟᱝ ᱥᱟᱴᱟᱣ ᱞᱮᱫ ᱠᱤᱱᱟ? ᱯᱟᱪᱮᱱ ᱠᱤᱱ ᱵᱟᱹᱦᱩ ᱟᱱᱟ ᱪᱮ? ᱦᱮᱸ, ᱚᱱᱠᱟ ᱦᱚᱸᱠᱤᱱ ᱩᱭᱦᱟᱹᱨᱮᱫ᱾ ᱟᱫᱚ ᱠᱤᱱ ᱢᱮᱱᱟ, ᱟᱹᱞᱤᱧ ᱠᱷᱟᱹᱛᱤᱨ ᱡᱚᱠᱷᱚᱱ ᱟᱹᱞᱤᱧ ᱨᱮᱱ ᱟᱯᱟᱵᱟᱨᱮ ᱱᱚᱝᱠᱟ ᱫᱩᱠ ᱠᱚᱥᱴᱚ ᱠᱚ ᱮᱢᱟ ᱠᱟᱣᱟᱫ ᱵᱤᱱᱟ᱾ ᱦᱚᱸ᱾ ᱫᱮᱞᱟ ᱟᱭᱳ ᱵᱟᱵᱟ ᱟᱯᱟᱵᱟᱨᱮ ᱡᱚᱛᱚ ᱦᱚᱲ ᱞᱤᱧ ᱞᱟᱹᱭ ᱟᱠᱚᱣᱟ, ᱦᱚᱸ᱾ ᱟᱹᱵᱤᱱ ᱫᱚ ᱟᱹᱞᱤᱧ ᱨᱮᱱ ᱡᱤᱣᱤ ᱡᱩᱨᱤ ᱜᱟᱛᱮ᱾ ᱫᱮᱞᱟ᱾ ᱟᱹᱵᱤᱱ ᱵᱮᱜᱚᱨ ᱫᱚ ᱵᱟᱝᱞᱤᱧ ᱛᱟᱦᱮᱸ ᱫᱟᱲᱮᱭᱟᱜᱼᱟ᱾ ᱫᱟᱠᱟ ᱵᱚᱨᱚᱝ ᱵᱟᱹᱞᱤᱧ ᱡᱚᱢᱟ᱾ ᱵᱟᱝᱟ, ᱫᱟᱠᱟ ᱫᱚ ᱵᱤᱱ ᱡᱚᱢ ᱜᱮᱭᱟ᱾ ᱠᱤᱱᱛᱩ ᱡᱮ ᱫᱩᱞᱟᱹᱲ ᱠᱷᱟᱹᱛᱤᱨ ᱫᱚ ᱫᱟᱠᱟ ᱵᱟᱭ ᱨᱮᱸᱜᱮᱡᱟ᱾ ᱟᱫᱚ ᱡᱚᱠᱷᱚᱱ ᱥᱟᱶᱛᱮ ᱤᱫᱤ ᱛᱟᱨᱟ ᱠᱟᱛᱮ ᱟᱭᱳ ᱵᱟᱵᱟ ᱟᱯᱟᱵᱟᱨᱮ ᱡᱚᱛᱚ ᱦᱚᱲ ᱠᱤᱱ ᱞᱟᱹᱭᱟᱫ ᱠᱚᱣᱟ, ᱦᱮᱸ᱾ ᱱᱩᱠᱤᱱ ᱫᱚ ᱟᱹᱞᱤᱧ ᱨᱮᱱ ᱡᱤᱣᱤ ᱡᱩᱨᱤ ᱜᱟᱛᱮ, ᱟᱨ ᱱᱩᱠᱤᱱ ᱫᱚ ᱪᱮᱫ ᱠᱷᱟᱹᱛᱤᱨ ᱥᱤᱨᱚᱢ ᱱᱟᱹᱭ ᱨᱮᱯᱮ ᱵᱚᱦᱟᱣ ᱠᱮᱫ ᱠᱤᱱᱟ? ᱟᱪᱪᱷᱟ᱾ ᱟᱹᱞᱤᱧ ᱫᱚ ᱱᱩᱠᱤᱱ ᱵᱮᱜᱚᱨ ᱵᱟᱹᱞᱤᱧ ᱛᱟᱦᱮᱸ ᱫᱟᱲᱮᱭᱟᱜᱼᱟ᱾ ᱟᱪᱪᱷᱟ᱾ ᱟᱹᱞᱤᱧ ᱫᱚ ᱱᱩᱠᱤᱱ ᱴᱷᱮᱱ ᱜᱮᱞᱤᱧ ᱡᱟᱶᱟᱭᱚᱜᱼᱟ᱾ ᱦᱮᱸ᱾ ᱟᱫᱚ ᱡᱚᱠᱷᱚᱱ ᱚᱱᱠᱟ ᱠᱤᱱ ᱞᱟᱹᱭᱟᱫ ᱠᱚ ᱠᱷᱟᱱ, ᱟᱭᱳ ᱵᱟᱵᱟ ᱟᱯᱟᱵᱟᱨᱮ ᱡᱚᱛᱚ ᱦᱚᱲ ᱠᱚ ᱨᱮᱵᱮᱱ ᱟᱠᱟᱱᱟ᱾ ᱦᱳᱭ᱾ ᱩᱱᱠᱤᱱ ᱡᱩᱨᱤ ᱠᱩᱲᱤ ᱥᱟᱞᱟᱜ, ᱨᱩᱥᱤᱠᱟ ᱠᱚᱲᱟ ᱥᱟᱞᱟᱜ ᱜᱮ ᱡᱩᱨᱤ ᱠᱩᱲᱤ ᱦᱚᱸᱠᱚ ᱵᱤᱫᱟᱹᱭ ᱟᱠᱟᱫ ᱠᱤᱱᱟ᱾ ᱟᱪᱪᱷᱟ᱾ ᱟᱫᱚ ᱴᱩᱰᱩ ᱠᱚᱦᱚᱸ ᱠᱚ ᱵᱟᱲᱟᱭ ᱠᱮᱜᱼᱟ, ᱦᱮᱸ᱾ ᱟᱵᱚᱨᱮᱱ ᱨᱩᱥᱤᱠᱟ ᱠᱚᱲᱟ ᱫᱚ ᱛᱮᱦᱮᱧ ᱵᱮᱥᱨᱟ ᱜᱷᱟᱴ ᱨᱮᱠᱤᱱ ᱯᱟᱲᱟᱣ ᱟᱠᱟᱱᱟ᱾ ᱟᱪᱪᱷᱟ᱾ ᱟᱨ ᱩᱱᱠᱤᱱ ᱯᱟᱸᱡᱟ ᱤᱫᱤ ᱞᱟᱹᱜᱤᱫ ᱡᱚᱠᱷᱚᱱ ᱴᱩᱰᱩ ᱠᱚᱦᱚᱸ ᱠᱚ ᱥᱮᱴᱮᱨ ᱟᱠᱟᱱᱟ, ᱦᱮᱸ, ᱟᱨ ᱯᱟᱸᱡᱟ ᱯᱟᱸᱡᱟ ᱛᱮᱠᱚ ᱯᱟᱸᱡᱟ ᱧᱟᱢ ᱠᱮᱫ ᱠᱤᱱᱟ᱾ ᱟᱨ ᱥᱟᱶᱨᱮ ᱡᱩᱨᱤ ᱠᱩᱲᱤ ᱧᱮᱞ ᱠᱟᱛᱮ ᱠᱚ ᱠᱩᱞᱤᱭᱮᱫ ᱠᱤᱱᱟ, ᱦᱮᱸ᱾ ᱱᱩᱠᱤᱱ ᱡᱩᱨᱤ ᱠᱩᱲᱤ ᱫᱚᱠᱤᱱ ᱚᱠᱚᱭ ᱠᱟᱱᱟ? ᱚᱠᱚᱭᱟ ᱱᱩᱠᱤᱱ ᱫᱚ? ᱟᱫᱚ ᱠᱤᱱ ᱢᱮᱱᱮᱫᱼᱟ, ᱵᱟᱝᱟ, ᱱᱩᱠᱤᱱ ᱡᱩᱨᱤ ᱠᱩᱲᱤ ᱠᱷᱟᱹᱛᱤᱨ ᱜᱮ ᱟᱹᱞᱤᱧ ᱫᱚ ᱫᱤᱱ ᱥᱤᱸᱜᱟᱹᱲ ᱞᱟᱜᱽᱬᱮ ᱮᱱᱮᱡ ᱟᱠᱷᱲᱟ ᱞᱤᱧ ᱦᱤᱡᱩᱜ ᱛᱟᱦᱮᱱ᱾ ᱟᱪᱪᱷᱟ᱾ ᱱᱩᱠᱤᱱ ᱡᱩᱨᱤ ᱠᱩᱲᱤ ᱫᱚ ᱛᱮᱦᱮᱧ ᱥᱟᱶᱛᱮ ᱟᱹᱞᱤᱧ ᱫᱚ ᱵᱟᱹᱦᱩ ᱨᱩᱯ ᱛᱮᱞᱤᱧ ᱤᱫᱤ ᱛᱚᱨᱟᱭᱮᱫ ᱠᱤᱱᱟ᱾ ᱟᱪᱪᱷᱟ, ᱟᱪᱪᱷᱟ᱾ ᱟᱫᱚ ᱠᱚ ᱢᱮᱛᱟ ᱠᱤᱱ ᱠᱟᱱᱟ, ᱱᱩᱠᱤᱱ ᱡᱩᱨᱤ ᱠᱩᱲᱤ ᱠᱷᱟᱹᱛᱤᱨ, ᱦᱮᱸ᱾ ᱡᱚᱠᱷᱚᱱ ᱵᱮᱥᱨᱟ ᱠᱚ ᱟᱹᱵᱤᱱ ᱜᱚᱡ ᱦᱟᱹᱨᱤᱡ ᱠᱚ ᱨᱤᱠᱟᱹ ᱠᱮᱜᱼᱟ, ᱥᱤᱨᱚᱢ ᱱᱟᱹᱭ ᱨᱮᱠᱚ ᱵᱚᱦᱟᱣ ᱠᱮᱫ ᱵᱤᱱᱟ, ᱡᱚᱠᱷᱚᱱ ᱵᱮᱥᱨᱟ ᱠᱚᱲᱟ ᱟᱹᱵᱤᱱ ᱜᱚᱡ ᱦᱟᱹᱨᱤᱡ ᱠᱚ ᱨᱤᱠᱟᱹ ᱠᱮᱜᱼᱟ, ᱱᱩᱠᱤᱱ ᱡᱩᱨᱤ ᱠᱩᱲᱤ ᱤᱫᱤ ᱠᱟᱛᱮ ᱚᱠᱟ ᱞᱮᱠᱟ ᱵᱤᱱ ᱥᱮᱱᱚᱜᱼᱟ? ᱦᱳᱭ᱾ ᱫᱮᱞᱟ ᱟᱹᱵᱤᱱ ᱜᱮ ᱨᱩᱣᱟᱹᱲ ᱥᱮᱱᱚᱜ ᱵᱤᱱ, ᱟᱨ ᱱᱩᱠᱤᱱ ᱤᱫᱤ ᱠᱟᱛᱮ ᱫᱚ ᱢᱚᱴᱮ ᱢᱚᱡᱽ ᱵᱤᱱ ᱟᱞᱚᱣᱟ᱾ ᱟᱞᱚ ᱟᱹᱵᱤᱱ, ᱵᱟᱠᱷᱟᱱ ᱟᱨᱦᱚᱸ ᱚᱠᱚᱭ ᱠᱚᱪᱚ ᱠᱤᱱ ᱚᱜ ᱵᱚᱱᱟ ᱱᱟᱦᱟᱜ ᱱᱩᱠᱤᱱ ᱫᱚ᱾ ᱟᱫᱚ ᱩᱱ ᱡᱚᱦᱚᱜ ᱡᱚᱠᱷᱚᱱ ᱦᱟᱸᱜ ᱡᱩᱨᱤ ᱠᱩᱲᱤ ᱠᱚ ᱨᱩᱥᱤᱠᱟ ᱠᱚᱲᱟ ᱠᱚ ᱚᱨ ᱤᱫᱤᱭᱮᱫ ᱠᱤᱱ ᱵᱮᱲᱟ, ᱟᱫᱚ ᱡᱩᱨᱤ ᱠᱩᱲᱤ ᱚᱠᱟ ᱞᱮᱠᱟ ᱠᱤᱱ ᱨᱟᱜ ᱦᱚᱢᱚᱨ᱾ ᱞᱟᱭᱤᱴ ᱠᱚ ᱞᱟᱜᱟᱣ ᱟᱠᱟᱜᱼᱟ, ᱵᱟᱠᱷᱟᱱ ᱧᱩᱛ ᱜᱮ ᱧᱮᱞᱚᱜᱼᱟ᱾ ᱮᱴᱟᱜ ᱞᱮᱠᱟᱱ ᱞᱟᱭᱤᱴ ᱠᱟᱱᱟ ᱡᱮ᱾ ᱚᱠᱟ ᱞᱟᱭᱤᱴ ᱠᱚ ᱞᱟᱜᱟᱣ ᱟᱠᱟᱜᱼᱟ᱾ ᱞᱟᱭᱤᱴ ᱞᱟᱜᱟᱣ ᱟᱠᱟᱜᱼᱟ᱾ ᱪᱟᱞᱟᱣ ᱦᱩᱭᱩᱜ ᱠᱟᱱᱟ ᱵᱟᱡᱮ᱾ ᱪᱚᱞᱚ, ᱮᱥᱮ ᱡᱟᱹᱯᱤᱫ ᱵᱟᱲᱟ᱾